ᱟᱨ ᱢᱤᱫᱴᱮᱡ ᱠᱟᱛᱷᱟ ᱟᱸᱡᱚᱢ ᱛᱟᱵᱚᱱ ᱯᱮ, ᱛᱮᱦᱮᱧ ᱟᱹᱰᱤ ᱰᱷᱮᱨ ᱦᱚᱲ ᱵᱚᱱ ᱡᱟᱨᱣᱟ ᱟᱠᱟᱱᱟ, ᱟᱹᱰᱤ ᱥᱟᱺᱜᱤᱧ ᱥᱟᱺᱜᱤᱧ ᱠᱷᱚᱱ ᱢᱤᱫᱴᱮᱱ ᱢᱚᱠᱥᱚᱫ ᱢᱮᱱ ᱠᱟᱛᱮ ᱵᱚᱱ ᱦᱮᱡ ᱟᱠᱟᱱᱟ᱾ ᱢᱤᱫᱴᱮᱱ ᱦᱩᱫᱤᱥ ᱟᱹᱜᱩ ᱠᱟᱫᱟ ᱵᱚᱱ, ᱟᱞᱮ ᱞᱮ ᱪᱟᱞᱟᱣ ᱞᱮᱱᱠᱷᱟᱱ ᱱᱚᱣᱟ ᱥᱮ ᱦᱟᱱᱟ ᱞᱮ ᱱᱤᱨᱱᱚᱭᱟ᱾ ᱟᱫᱚ ᱛᱮᱦᱮᱧ ᱵᱚᱱ ᱡᱟᱨᱣᱟ ᱟᱠᱟᱱᱟ, ᱚᱠᱚᱭᱴᱟᱜ ᱱᱚᱰᱮ ᱯᱨᱚᱫᱷᱟᱱ ᱠᱟᱱᱟᱭ, ᱱᱩᱭ ᱚᱫᱷᱭᱚᱠᱷᱛᱟ ᱨᱮ ᱟᱵᱚ ᱵᱚᱱ ᱜᱨᱟᱢ ᱥᱚᱵᱷᱟᱭᱟ ᱟᱨ ᱜᱨᱟᱢ ᱥᱚᱵᱷᱟ ᱨᱮ ᱱᱤᱭᱟᱹ ᱵᱚᱱ ᱱᱤᱨᱱᱚᱭᱟ ᱡᱮ ᱱᱚᱰᱮ ᱫᱚ ᱟᱣᱮᱫ ᱛᱟᱹᱨᱤᱠᱟ ᱞᱮᱠᱟᱛᱮ ᱪᱮᱫ ᱠᱚ ᱵᱮᱱᱟᱣ ᱠᱟᱫᱟ? ᱢᱚᱥᱡᱤᱫ ᱠᱚ ᱵᱮᱱᱟᱣ ᱠᱟᱫᱟ᱾ ᱱᱚᱣᱟ ᱫᱚ ᱟᱞᱮᱭᱟᱜ ᱜᱨᱟᱢ ᱥᱚᱵᱷᱟ ᱨᱮᱞᱮ ᱯᱟᱨᱤᱛᱟ᱾ ᱛᱮᱦᱮᱧ ᱵᱟᱝ ᱚᱠᱟ ᱦᱤᱞᱳᱜ ᱱᱚᱣᱟ ᱥᱤ ᱳ ᱥᱟᱦᱮᱵ ᱵᱚᱱ ᱮᱢᱟᱭᱟ, ᱜᱨᱟᱢ ᱥᱚᱵᱷᱟ ᱠᱟᱛᱮ ᱱᱚᱣᱟ ᱫᱚ ᱟᱣᱮᱫ ᱛᱟᱹᱨᱤᱠᱟ ᱞᱮᱠᱟᱛᱮ ᱵᱮᱱᱟᱣ ᱠᱟᱱᱟ, ᱱᱚᱣᱟ ᱚᱪᱚᱜ ᱢᱮ᱾ ᱪᱮᱫ ᱞᱮᱠᱟ ᱥᱮᱫᱟᱭ ᱛᱟᱦᱮᱸ ᱠᱟᱱᱟ, ᱚᱱᱠᱟ ᱛᱟᱦᱮᱱᱟ᱾ ᱛᱮᱦᱮᱧ ᱟᱞᱮ ᱵᱳᱨᱤᱭᱳ ᱵᱟᱡᱟᱨ ᱰᱟᱠ ᱵᱟᱝᱞᱟ ᱨᱮ ᱪᱟᱞᱟᱣ ᱩᱱᱠᱩ ᱨᱟᱢᱱᱚᱵᱚᱢᱤ ᱡᱚᱠᱷᱚᱱ ᱵᱷᱮᱱᱰᱤ ᱠᱚ ᱵᱤᱫᱮᱫ ᱠᱟᱱ ᱛᱟᱦᱮᱱᱟ, ᱱᱩᱭ ᱢᱟᱹᱡᱷᱤ ᱦᱟᱲᱟᱢ ᱢᱮᱱᱟᱭᱟ, ᱱᱩᱭ ᱢᱩᱠᱷᱤᱭᱟᱹ ᱢᱮᱱᱟᱭᱟ, ᱥᱟᱛᱴᱤ ᱦᱚᱲ ᱛᱮᱞᱮ ᱨᱚᱠᱟᱣ ᱟᱠᱟᱫ ᱠᱚᱣᱟ, ᱚᱸᱰᱮ ᱡᱷᱟᱹᱱᱰᱤ ᱢᱤᱫᱴᱮᱱ ᱦᱚᱸ ᱵᱟᱠᱚ ᱵᱤᱫ ᱫᱟᱲᱮ ᱠᱟᱣᱫᱟ᱾ ᱛᱚᱵᱮ ᱚᱱᱠᱟ ᱜᱮ ᱠᱮᱴᱮᱡ ᱦᱩᱭᱩᱜ ᱛᱟᱵᱚᱱᱟ᱾ ᱯᱟᱨᱤᱛᱟ ᱚᱱᱟ᱾ ᱵᱟᱠᱷᱟᱡ ᱵᱚᱱ ᱦᱟᱹᱱᱤ ᱦᱟᱱᱠᱟᱭ ᱨᱚᱲ ᱫᱟ, ᱱᱩᱭ ᱱᱚᱝᱠᱟᱭ ᱨᱚᱲ ᱫᱟ, ᱡᱟᱦᱟᱸᱴᱟᱜ ᱜᱮ ᱛᱟᱹᱨᱤᱠᱟ ᱞᱮᱠᱟᱛᱮ ᱠᱚ ᱞᱟᱹᱲᱦᱟᱹᱭᱟ, ᱠᱟᱜᱚᱡᱽ ᱠᱚᱞᱚᱢ ᱛᱮᱠᱚ ᱞᱟᱹᱲᱦᱟᱹᱭᱟ᱾ ᱟᱵᱚ ᱚᱞ ᱠᱟᱛᱮ ᱠᱤ ᱚᱱᱟ ᱟᱵᱚ ᱵᱚᱱ ᱯᱷᱚᱭᱥᱟᱞᱟ ᱟᱨ ᱱᱩᱭ ᱵᱚᱱ ᱮᱢᱟᱣᱟᱭᱟ᱾ ᱟᱢ ᱱᱩᱭ ᱵᱟᱥ, ᱟᱡ ᱮᱥ ᱰᱤ ᱳ ᱮᱢᱟᱣᱟᱭᱟ ᱥᱮ ᱪᱮᱫ ᱞᱮᱠᱟᱛᱮ ᱨᱟᱹᱯᱩᱫᱟ, ᱟᱡ ᱮ ᱵᱟᱲᱟᱭᱟ᱾ ᱟᱨ ᱵᱟᱝᱠᱷᱟᱱ ᱫᱚ ᱞᱟᱥᱴ ᱨᱮ ᱟᱵᱚ ᱵᱚᱱ ᱵᱷᱤᱲᱚᱜᱼᱟ, ᱟᱵᱚ ᱵᱚᱱ ᱨᱟᱹᱯᱩᱫᱟ᱾ ᱚᱱᱟ ᱯᱚᱨᱮ ᱟᱨᱚ ᱚᱠᱚᱭ ᱪᱚ ᱵᱤᱨᱳᱫᱷ ᱮ ᱞᱟᱜᱟᱣ ᱠᱮᱫᱟ, ᱵᱟᱝ ᱛᱟᱦᱮᱸ ᱦᱚᱪᱚ ᱜᱮ ᱱᱚᱣᱟ ᱢᱚᱥᱡᱤᱫ ᱫᱚ᱾ ᱵᱤᱨᱳᱫᱷ ᱮ ᱞᱟᱜᱟᱣ ᱠᱮᱫᱟ, ᱛᱟᱦᱮᱸ ᱦᱚᱪᱚ ᱜᱮ ᱱᱚᱣᱟ ᱢᱚᱥᱡᱤᱫ ᱫᱚ, ᱡᱚᱛᱚ ᱦᱚᱲ ᱠᱚ ᱠᱩᱞᱤᱭᱮᱫ ᱛᱮᱦᱮᱧ ᱜᱮᱵᱚᱱ ᱨᱟᱹᱯᱩᱫᱟ, ᱫᱮᱡ ᱠᱟᱛᱮ᱾ ᱢᱤᱫ ᱫᱷᱟᱣ ᱫᱚ ᱯᱚᱞᱴᱟᱣ ᱠᱮᱫ ᱠᱷᱟᱱ ᱵᱟᱥ᱾ ᱵᱟᱝ ᱦᱩᱭ ᱠᱟᱱᱟ᱾ ᱢᱟ, ᱫᱩᱲᱩᱵ ᱛᱟᱵᱚᱱ ᱯᱮ, ᱫᱩᱲᱩᱵ ᱛᱟᱵᱚᱱ ᱯᱮ, ᱫᱩᱲᱩᱵ ᱛᱟᱵᱚᱱ ᱯᱮ᱾ ᱵᱟᱲᱟᱭ ᱜᱮᱭᱟ ᱯᱮ ᱛᱚ? ᱟᱸᱡᱚᱢ ᱯᱮ ᱥᱮ᱾ ᱫᱩᱲᱩᱵ ᱯᱮ, ᱫᱩᱲᱩᱵ ᱯᱮ, ᱫᱩᱲᱩᱵ ᱯᱮ, ᱫᱩᱲᱩᱵ ᱯᱮ, ᱫᱩᱲᱩᱵ ᱯᱮ, ᱫᱩᱲᱩᱵ ᱯᱮ᱾ ᱢᱳᱵᱟᱭᱤᱞ ᱠᱚᱨᱮ ᱵᱚᱱ ᱧᱮᱞ ᱠᱟᱜ ᱜᱮᱭᱟ᱾ ᱯᱟᱨᱟᱥᱱᱟᱛᱷ ᱵᱩᱨᱩ, ᱚᱠᱟ ᱫᱚ ᱡᱮᱱ ᱫᱷᱚᱨᱚᱢ ᱨᱮᱱ ᱢᱮᱱᱟᱜ ᱠᱚᱣᱟ, ᱱᱚᱜᱼᱚ ᱱᱚᱝᱠᱟ ᱜᱮ ᱰᱮ ᱰᱮ ᱠᱚ ᱰᱮᱨᱟ ᱞᱮᱱᱟ᱾ ᱛᱮᱦᱮᱧ ᱚᱸᱰᱮ ᱟᱵᱚᱨᱮᱱ ᱦᱚᱲ ᱥᱟᱦᱟᱱ ᱟᱹᱜᱩ ᱵᱟᱠᱚ ᱪᱟᱞᱟᱣ ᱫᱟᱲᱮᱭᱟᱜ ᱠᱟᱱᱟ, ᱥᱟᱠᱟᱢ ᱦᱚᱸ ᱵᱟᱠᱚ ᱪᱟᱞᱟᱣ ᱫᱟᱲᱮᱭᱟᱜ ᱠᱟᱱᱟ, ᱜᱟᱹᱭ ᱵᱟᱠᱚ ᱤᱫᱤ ᱫᱟᱲᱮᱭᱟᱠᱚ ᱠᱟᱱᱟ᱾ ᱚᱸᱰᱮ ᱟᱵᱚ ᱠᱚ ᱠᱟᱵᱽᱡᱟ ᱠᱮᱫ ᱛᱟᱵᱚᱱᱟ, ᱩᱱᱠᱩᱣᱟᱜ ᱡᱚᱱᱥᱚᱝᱠᱷᱟ ᱡᱟᱫᱟᱭᱮᱱᱟ᱾ ᱟᱨ ᱛᱤᱦᱤᱧ ᱟᱵᱚᱨᱮᱱ ᱦᱮᱢᱚᱱᱛ ᱥᱚᱨᱮᱱ ᱦᱚᱸ ᱩᱱᱠᱩ ᱜᱮ ᱥᱟᱯᱳᱨᱴ ᱠᱚ ᱠᱟᱱᱟ᱾ ᱟᱫᱚ ᱱᱚᱜᱼᱚ ᱱᱚᱝᱠᱟᱱᱟᱜ ᱫᱩᱨᱫᱚᱥᱟ ᱦᱩᱭᱩᱜ ᱛᱟᱵᱚᱱᱟ, ᱚᱱᱟ ᱤᱭᱟᱹᱛᱮ ᱟᱵᱚ ᱵᱚᱱ ᱦᱮᱡ ᱟᱠᱟᱱᱟ, ᱢᱚᱡᱽ ᱛᱮᱵᱚᱱ ᱱᱤᱨᱱᱚᱭᱟ, ᱵᱩᱡᱷᱟᱹᱣ? ये पॉलिटिकल आधार से हम लोग को नहीं चलेंगे, नॉन पॉलिटिकल आधार से हम लोग चलेंगे।